ᱦᱟᱭ ᱜᱟᱛᱮ ᱠᱚ, ᱥᱟᱱᱟᱢ ᱜᱮ ᱡᱚᱦᱟᱨ᱾ ᱟᱨ ᱛᱮᱦᱮᱧ ᱫᱚ ᱱᱚᱜᱼᱚᱭ ᱱᱚᱰᱮ ᱩᱫᱟᱞᱜᱩᱲᱤ ᱠᱷᱚᱱ ᱠᱚᱠᱲᱟᱡᱷᱟᱲ ᱤᱧ ᱦᱮᱡ ᱠᱟᱱᱟ᱾ ᱱᱚᱰᱮ BTR ᱨᱮᱱᱟᱜ ᱚᱱᱟ ᱥᱮᱠᱨᱮᱴᱟᱨᱤᱭᱮᱴ ᱨᱮᱧ ᱦᱮᱡ ᱠᱟᱱᱟ᱾ ᱚᱸᱰᱮᱱᱟᱜ ᱥᱤᱱᱟᱨᱤ ᱦᱟᱸᱜ ᱤᱧ ᱧᱮᱞ ᱦᱚᱪᱚ ᱵᱚᱱᱟ᱾ ᱱᱚᱜᱼᱚᱭ ᱱᱚᱰᱮᱧ ᱵᱚᱞᱚ ᱟᱠᱟᱱᱟ᱾ ᱱᱚᱰᱮ ᱢᱤᱫᱴᱮᱡ ᱡᱟᱹᱨᱩᱲ ᱠᱟᱹᱢᱤ ᱦᱮᱱᱟᱜ ᱛᱤᱧᱟᱹ, ᱟᱫᱚ ᱱᱚᱰᱮ ᱫᱟᱬᱟᱱᱤᱧ ᱦᱮᱡ ᱮᱱᱟ᱾ ᱱᱚᱰᱮ ᱧᱮᱞ ᱠᱮᱫᱟ ᱟᱹᱰᱤ ᱢᱚᱡᱽ ᱞᱳᱠᱮᱥᱚᱱ, ᱟᱹᱰᱤ ᱢᱚᱡᱽ ᱱᱚᱰᱮ, ᱚᱱᱟᱧ ᱧᱮᱞ ᱦᱚᱪᱚ ᱵᱚᱱᱟ᱾ ᱚᱠᱚᱭ ᱠᱚ ᱵᱟᱯᱮ ᱦᱮᱡ ᱟᱠᱟᱱ ᱠᱷᱟᱡ ᱩᱱᱠᱩ ᱯᱮ ᱧᱮᱞ ᱛᱟᱵᱚᱱ ᱯᱮ ᱛᱤᱱᱟᱹᱜ ᱢᱚᱡᱽ ᱠᱚ ᱡᱩᱛ ᱠᱟᱫᱟ ᱱᱚᱰᱮ᱾ ᱵᱟᱨ ᱦᱚᱲ ᱞᱤᱧ ᱦᱮᱡ ᱠᱟᱱᱟ ᱱᱚᱰᱮ ᱫᱚ ᱦᱟᱸᱜ ᱫᱟᱬᱟ ᱵᱟᱲᱟᱭ᱾ ᱟᱫᱚ ᱮᱴᱟᱜ ᱨᱮ ᱡᱟᱹᱨᱩᱲ ᱛᱟᱦᱮᱸ ᱠᱟᱱᱟ, ᱟᱫᱚ ᱱᱚᱰᱮ ᱟᱹᱰᱤ ᱢᱚᱡᱽ ᱧᱮᱞ ᱠᱮᱫ ᱛᱮ ᱱᱚᱰᱮ ᱞᱤᱧ ᱦᱮᱡ ᱮᱱᱟ ᱧᱮᱧᱮᱞ᱾ ᱱᱚᱜᱼᱚᱭ ᱟᱫᱚ ᱜᱮᱴ ᱫᱚ ᱦᱚᱸᱜᱼᱚ ᱱᱚᱰᱮ, ᱱᱚᱜᱼᱚᱭ ᱤᱧ ᱩᱰᱩᱠ ᱮᱱᱟ, ᱱᱚᱰᱮ ᱠᱚ ᱚᱞ ᱠᱟᱫᱟ, ᱱᱚᱰᱮ ᱵᱚᱰᱳᱞᱮᱱᱰ ᱴᱮᱨᱤᱴᱳᱨᱤᱭᱟᱞ ᱠᱟᱣᱩᱱᱥᱤᱞ, ᱱᱚᱰᱮ ᱚᱱᱟ ᱜᱮᱴ ᱠᱟᱱᱟ᱾ ᱱᱚᱜᱼᱚᱭ ᱟᱹᱰᱤ ᱵᱟᱛᱨᱟᱣ ᱠᱚ ᱡᱩᱛ ᱠᱟᱫᱟ ᱱᱚᱣᱟ ᱦᱚᱸ᱾ ᱟᱨ ᱱᱚᱜᱼᱚᱭ ᱣᱟᱞ ᱨᱮᱫᱚ ᱦᱚᱸᱜᱼᱚ ᱱᱚᱰᱮ ᱠᱚ ᱤᱭᱟᱹᱣ ᱠᱟᱫᱟ, ᱯᱮᱱᱴᱤᱝ ᱠᱟᱫᱟ ᱠᱚ ᱱᱚᱰᱮ᱾ ᱥᱩᱨ ᱨᱮ ᱦᱟᱸᱜ ᱦᱚᱸᱜᱼᱚ ᱱᱚᱰᱮ ᱮᱱᱮᱡ ᱠᱚᱠᱚ ᱡᱩᱛ ᱟᱠᱟᱫ ᱠᱚᱣᱟ ᱱᱚᱰᱮ᱾ ᱱᱚᱰᱮ ᱦᱮᱱᱟᱜ ᱠᱚᱣᱟ ᱫᱷᱟᱫᱨᱟ ᱨᱮᱱ, ᱵᱳᱨᱳ ᱨᱮᱱ, ᱱᱚᱰᱮ ᱮᱥᱟᱢᱤᱥ ᱨᱮᱱ ᱦᱮᱱᱟᱜ ᱠᱚᱣᱟ ᱮᱱᱮᱡ ᱠᱚ᱾ ᱥᱟᱶᱛᱮ ᱢᱤᱫᱴᱮᱡ ᱢᱚᱡᱽ ᱥᱮ ᱨᱟᱹᱥᱠᱟᱹ ᱨᱮᱱᱟᱜ ᱤᱭᱟᱹ ᱫᱚ ᱱᱚᱜᱼᱚᱭ ᱱᱚᱰᱮ ᱟᱵᱚ ᱥᱟᱱᱛᱟᱞ ᱨᱮᱱ ᱦᱚᱸ ᱦᱮᱱᱟᱜ ᱠᱚᱣᱟ ᱱᱚᱰᱮ, ᱮᱱᱮᱡ ᱠᱚᱠᱚ ᱡᱩᱛ ᱟᱠᱟᱫ ᱠᱚᱣᱟ ᱱᱩᱠᱩ᱾ ᱛᱩᱢᱫᱟᱜ ᱴᱟᱢᱟᱠ ᱟᱨ ᱞᱚᱴᱟ ᱫᱤᱯᱤᱞ ᱚᱱᱠᱟ ᱦᱮᱱᱟᱜᱼᱟ᱾ ᱱᱚᱜᱼᱚᱭ ᱞᱚᱴᱟ ᱨᱮ ᱵᱟᱦᱟ ᱦᱮᱱᱟᱜᱼᱟ, ᱚᱱᱟ ᱫᱚ ᱜᱮᱴ ᱨᱮ ᱦᱮᱱᱟᱜᱼᱟ᱾ ᱱᱚᱣᱟ ᱫᱚ ᱜᱮᱴ ᱥᱟᱢᱟᱝ ᱛᱮᱫ ᱨᱮᱠᱚ ᱤᱭᱟᱹᱣ ᱠᱟᱫᱟ᱾ ᱟᱨᱦᱚᱸ ᱱᱚᱛᱮ ᱫᱚ ᱦᱮᱱᱟᱜ ᱠᱚᱣᱟ ᱮᱴᱟᱜ ᱮᱴᱟᱜ ᱡᱟᱹᱛ ᱨᱮᱱ, ᱡᱚᱛᱚ ᱡᱟᱹᱛ ᱨᱮᱱ ᱦᱮᱱᱟᱜ ᱠᱚᱣᱟ᱾ ᱱᱚᱜᱼᱚᱭ ᱦᱟᱸᱜ ᱱᱚᱛᱮ ᱫᱚ ᱵᱷᱤᱛᱨᱤ ᱥᱮᱫ ᱱᱤᱛᱚᱜ ᱫᱚ ᱦᱟᱸᱜ ᱱᱚᱛᱮᱧ ᱵᱚᱞᱚᱜ ᱠᱟᱱᱟ᱾ ᱦᱟᱱᱟ ᱵᱷᱤᱛᱨᱤ ᱥᱮᱫ ᱟᱹᱰᱤ ᱢᱚᱡᱽ ᱥᱤᱱᱟᱨᱤ ᱠᱚ ᱡᱩᱛ ᱠᱟᱫᱟ᱾ ᱛᱷᱚᱲᱟ ᱚᱱᱛᱮ ᱱᱟᱥᱮᱭᱟᱜ ᱧᱮᱧᱮᱞ ᱵᱚᱞᱮ᱾ ᱱᱚᱰᱮ ᱵᱷᱤᱛᱨᱤ ᱧᱮᱞ ᱠᱟᱛᱮᱧ ᱧᱮᱞ ᱮᱫᱟ ᱟᱹᱰᱤ ᱢᱚᱡᱽ ᱥᱤᱱᱟᱨᱤ᱾ ᱱᱚᱰᱮ ᱵᱚᱞᱚ ᱠᱟᱛᱮᱧ ᱧᱮᱞ ᱠᱮᱫᱟ ᱱᱚᱰᱮ ᱦᱟᱹᱠᱩ, ᱱᱚᱰᱮ ᱠᱟᱞᱟᱨᱤᱝ ᱦᱟᱹᱠᱩ, ᱱᱚᱰᱮ ᱟᱭᱢᱟ ᱞᱮᱠᱟᱱ ᱦᱟᱹᱠᱩ ᱦᱮᱱᱟᱜ ᱠᱚᱣᱟ, ᱟᱨᱟᱜ ᱥᱟᱥᱟᱝ, ᱥᱟᱶᱛᱮ ᱯᱩᱸᱰᱤᱡ ᱦᱮᱱᱟᱭᱟ, ᱦᱮᱸᱫᱮ ᱦᱟᱹᱠᱩ, ᱱᱟᱥᱮ ᱱᱟᱥᱮ᱾ ᱟᱨ ᱱᱚᱣᱟ ᱫᱚ ᱯᱟᱭᱤᱯ ᱠᱷᱚᱱ ᱱᱚᱣᱟ ᱫᱟᱜ ᱫᱚᱠᱚ ᱩᱰᱩᱠ ᱮᱫᱟ᱾ ᱚᱱᱠᱟ ᱜᱮᱠᱚ ᱯᱷᱤᱴᱤᱝ ᱠᱟᱫᱟ ᱢᱚᱴᱚᱨ ᱫᱚ᱾ ᱱᱚᱣᱟ ᱫᱚ ᱯᱟᱭᱤᱯ ᱠᱷᱚᱱ ᱩᱰᱩᱠᱚᱜ ᱠᱟᱱᱟ ᱫᱟᱜ ᱫᱚ᱾ ᱱᱚᱰᱮ ᱫᱚ ᱱᱚᱣᱟ ᱮᱥᱮᱢᱵᱞᱤ ᱤᱭᱟᱹ ᱠᱟᱱᱟ ᱛᱚ, ᱵᱷᱚᱵᱚᱱ ᱠᱟᱱᱟ ᱱᱚᱰᱮ ᱫᱚ᱾ ᱥᱮᱠᱨᱮᱴᱟᱨᱤᱭᱮᱴ ᱨᱮᱱᱟᱜ ᱱᱚᱰᱮ ᱮᱥᱮᱢᱵᱞᱤ ᱵᱷᱚᱵᱚᱱ ᱱᱚᱰᱮ, ᱚᱱᱟ ᱥᱟᱢᱟᱝ ᱠᱚᱨᱮ ᱫᱚ ᱚᱱᱠᱟ ᱦᱟᱸᱜ ᱵᱩᱨᱩ ᱠᱷᱚᱱ ᱫᱟᱜ ᱩᱰᱩᱠᱚᱜ ᱠᱟᱱ ᱞᱮᱠᱟ ᱚᱱᱠᱟ ᱠᱚ ᱥᱮᱴᱤᱝ ᱠᱟᱫᱟ᱾ ᱟᱨ ᱚᱱᱟ ᱮᱥᱮᱢᱵᱞᱤ ᱵᱷᱚᱵᱚᱱ ᱞᱟᱦᱟ ᱨᱮᱫᱚ ᱱᱚᱜᱼᱚᱭ ᱵᱟᱦᱟ ᱵᱟᱜᱟᱱ, ᱟᱨ ᱟᱹᱰᱤ ᱢᱚᱡᱽ ᱚᱸᱰᱮ ᱦᱚᱸ ᱵᱮᱲᱦᱟᱭ ᱛᱮᱠᱚ ᱡᱩᱛ ᱠᱟᱫᱟ ᱢᱤᱢᱤᱫ ᱣᱟᱞ᱾ ᱱᱚᱸᱰᱮ ᱫᱚ ᱟᱭᱢᱟ ᱞᱮᱠᱟᱱ ᱦᱚᱲ ᱠᱚ ᱦᱤᱡᱩᱜᱼᱟ, ᱛᱚ ᱚᱯᱷᱤᱥᱟᱨ ᱠᱚ ᱪᱮᱫ ᱠᱚ ᱠᱟᱹᱢᱤ ᱠᱚ ᱛᱟᱦᱮᱱ ᱛᱟᱠᱚᱣᱟ, ᱚᱱᱟᱛᱮ ᱱᱚᱸᱰᱮ ᱫᱚᱠᱚ ᱦᱤᱡᱩᱜᱼᱟ ᱢᱤᱫ ᱨᱚᱠᱚᱢ ᱜᱮ ᱦᱚᱲ, ᱚᱱᱟᱛᱮ ᱚᱱᱟ ᱠᱚᱫᱚ ᱥᱟᱯᱷᱟ ᱥᱟᱹᱯᱷᱤ ᱟᱹᱰᱤ ᱢᱚᱡᱽ ᱥᱤᱱᱟᱨᱤ ᱠᱚᱠᱚ ᱡᱩᱛ ᱠᱟᱫᱟ᱾ ᱱᱚᱣᱟ ᱠᱚᱨᱮ ᱫᱚ ᱚᱸᱰᱮ ᱫᱚ ᱦᱟᱸᱜ ᱩᱱᱤ UN ᱵᱨᱚᱦᱢᱚ, ᱩᱯᱮᱱᱫᱨᱚᱱᱟᱛᱷ ᱵᱨᱚᱦᱢᱚ ᱟᱜ ᱚᱱᱟ ᱢᱩᱨᱛᱤ ᱢᱮᱱᱟᱜᱼᱟ ᱱᱚᱸᱰᱮ᱾ ᱟᱨ ᱵᱮᱲᱦᱟᱭ ᱛᱮ ᱚᱱᱠᱟ ᱜᱮ ᱵᱟᱦᱟ ᱠᱚ ᱨᱚᱦᱚᱭ ᱠᱟᱫᱟ᱾ ᱟᱨ ᱱᱚᱣᱟ ᱰᱟᱦᱟᱨ ᱛᱮ ᱱᱚᱸᱰᱮ ᱫᱟᱬᱟᱱ ᱦᱤᱡᱩᱜ ᱫᱚ ᱟᱹᱰᱤ ᱢᱚᱡᱟ᱾ ᱱᱚᱸᱰᱮ ᱫᱚ ᱧᱮᱞ ᱵᱟᱲᱟᱭ, ᱫᱟᱬᱟ ᱵᱟᱲᱟᱭ, ᱥᱤᱱᱟᱨᱤ ᱟᱹᱰᱤ ᱢᱚᱡᱽ᱾ ᱟᱹᱭᱩᱵ ᱵᱮᱞᱟ ᱥᱚᱢᱚᱭ ᱫᱟᱬᱟᱱ ᱫᱚ, ᱫᱟᱬᱟ ᱵᱟᱲᱟᱭ᱾ ᱱᱚᱝᱠᱟᱛᱮ ᱜᱮᱴ ᱫᱚ ᱱᱚᱝᱠᱟᱛᱮ ᱵᱚᱞᱚᱜ ᱦᱩᱭᱩᱜᱼᱟ ᱱᱚᱸᱰᱮ ᱫᱚ ᱮᱥᱮᱢᱵᱞᱤ ᱵᱷᱚᱵᱚᱱ ᱨᱮᱫᱚ᱾ ᱚᱱᱟ ᱠᱚᱨᱮ ᱯᱟᱨᱠ, ᱜᱟᱹᱰᱤ ᱯᱟᱨᱠᱤᱝ᱾ ᱟᱨ ᱱᱚᱜᱼᱚᱭ ᱵᱟᱨ ᱦᱚᱲ ᱞᱤᱧ ᱦᱮᱡ ᱠᱟᱱᱟ, ᱱᱚᱜᱼᱚᱭ ᱱᱩᱭ ᱛᱟᱹᱞᱤᱧ ᱱᱚᱸᱰᱮ ᱦᱟᱸᱜ, ᱱᱚᱸᱰᱮ ᱞᱤᱧ ᱫᱟᱬᱟ ᱵᱟᱲᱟ ᱠᱮᱫᱟ ᱱᱤᱛᱚᱜ ᱫᱚ ᱦᱟᱸᱜ᱾ ᱛᱮᱦᱮᱧ ᱫᱚ ᱦᱟᱸᱜ ᱤᱭᱟᱹ ᱠᱟᱱᱟ, ᱡᱩᱱ ᱪᱟᱸᱫᱳ ᱨᱮᱱᱟᱜ 14 ᱛᱟᱹᱨᱤᱠᱷ ᱠᱟᱱᱟ, 14 ᱛᱟᱹᱨᱤᱠᱷ᱾ ᱛᱮᱦᱮᱧ ᱢᱟ ᱥᱚᱠᱚᱞᱵᱟᱨ ᱠᱟᱱᱟ᱾ ᱱᱚᱜᱼᱚᱭ ᱱᱚᱸᱰᱮᱧ ᱦᱮᱡ ᱠᱟᱱᱟ, ᱜᱟᱯᱟ ᱠᱟᱹᱢᱤ ᱦᱮᱱᱟᱜ ᱛᱤᱧᱟᱹ, ᱚᱱᱟᱛᱮ ᱛᱮᱦᱮᱧ ᱱᱚᱜᱼᱚᱭ ᱟᱹᱭᱩᱵ ᱵᱮᱞᱟ ᱦᱮᱡ ᱛᱤᱭᱟᱹᱜ ᱠᱟᱫᱟ ᱴᱨᱮᱱ ᱛᱮ᱾ ᱟᱫᱚ ᱱᱤᱛᱚᱜ ᱫᱚ ᱦᱟᱸᱜ ᱱᱚᱜᱼᱚᱭ ᱱᱚᱸᱰᱮ ᱫᱟᱬᱟᱱ ᱞᱤᱧ ᱦᱮᱡ ᱠᱟᱱᱟ᱾ ᱟᱨ ᱱᱚᱸᱰᱮᱱᱟᱜ ᱞᱩᱠ ᱤᱱᱟᱹᱜ ᱢᱚᱡᱽ ᱠᱚ ᱡᱩᱛ ᱠᱟᱫᱟ ᱡᱮ ᱟᱢ ᱧᱮᱞ ᱛᱮ ᱱᱚᱸᱰᱮ ᱫᱟᱬᱟ ᱛᱮᱜᱮ ᱵᱟᱢ ᱵᱷᱟᱜᱟᱜᱼᱟ, ᱤᱱᱟᱹᱜ ᱞᱟᱹᱴᱩ᱾ ᱟᱨ ᱮᱨᱤᱭᱟ ᱦᱚᱸ ᱟᱹᱰᱤ ᱞᱟᱹᱴᱩ ᱜᱮᱭᱟ ᱱᱚᱸᱰᱮ ᱫᱚ᱾ ᱱᱚᱜᱼᱚᱭ ᱱᱚᱣᱟ ᱠᱚᱨᱮ ᱦᱚᱲ ᱠᱚ ᱯᱷᱳᱴᱳᱜ ᱠᱟᱱᱟ, ᱱᱚᱸᱰᱮ ᱦᱮᱱᱟᱜ ᱠᱚᱣᱟ᱾ ᱟᱹᱰᱤ ᱰᱷᱮᱨ ᱫᱚ ᱵᱟᱹᱱᱩᱜ ᱠᱚᱣᱟ, ᱟᱹᱰᱤ ᱥᱟᱸᱜᱮ ᱫᱚ ᱱᱤᱛᱚᱜ ᱫᱚ᱾ ᱱᱚᱜᱼᱚᱭ ᱱᱤᱛᱚᱜ ᱫᱚ ᱵᱷᱤᱛᱨᱤ ᱠᱷᱚᱱ ᱱᱟᱦᱟᱜ ᱞᱤᱧ ᱩᱰᱩᱠᱚᱜ ᱠᱟᱱᱟ ᱵᱟᱨᱦᱮ᱾ ᱦᱟᱱᱟ ᱜᱮᱴ ᱫᱚ ᱦᱟᱸᱜ᱾ ᱱᱚᱸᱰᱮ ᱫᱚ ᱛᱤᱥ ᱦᱚᱸ ᱵᱟᱹᱧ ᱦᱮᱡ ᱠᱟᱱ ᱛᱟᱦᱮᱱᱟ ᱠᱚᱠᱲᱟᱡᱷᱟᱲ ᱫᱚ, ᱦᱳᱭ ᱛᱤᱦᱤᱧ ᱜᱤᱧ ᱦᱤᱡᱩᱜ ᱠᱟᱱᱟ ᱱᱚᱸᱰᱮ᱾ ᱛᱤᱦᱤᱧ ᱯᱷᱟᱥᱴ ᱴᱟᱭᱤᱢ ᱨᱮᱜᱮ ᱤᱱᱟᱹᱜ ᱢᱚᱡᱽ ᱥᱤᱱᱟᱨᱤ ᱥᱮ ᱤᱱᱟᱹᱜ ᱢᱚᱡᱽ ᱡᱟᱭᱜᱟ ᱨᱤᱧ ᱦᱮᱡ ᱯᱟᱲᱟᱣᱱᱟ ᱱᱚᱸᱰᱮ᱾ ᱱᱤᱛᱚᱜ ᱵᱟᱡᱟᱨ ᱞᱤᱧ ᱢᱚᱸᱰᱷᱟ ᱞᱮᱱᱟ, ᱟᱫᱚ ᱵᱟᱡᱟᱨ ᱠᱷᱚᱱ ᱱᱚᱛᱮ ᱞᱤᱧ ᱵᱚᱞᱚ ᱛᱚᱨᱟᱭᱮᱱᱟ᱾ ᱱᱚᱛᱮ ᱱᱚᱣᱟ ᱧᱮᱞ ᱟᱹᱰᱤ ᱢᱚᱡᱽ ᱧᱮᱞ ᱮᱱᱛᱮ ᱱᱚᱸᱰᱮ᱾ ᱚᱠᱚᱭ ᱠᱚᱯᱮ ᱦᱤᱡᱩᱜ ᱠᱷᱟᱡ ᱱᱚᱣᱟ ᱧᱮᱞ ᱛᱚᱨᱟᱭ ᱯᱮ, ᱱᱚᱣᱟ ᱡᱟᱭᱜᱟ ᱤᱱᱟᱹᱜ ᱵᱟᱛᱨᱟᱣ ᱧᱮᱞᱚᱜ ᱠᱟᱱᱟ, ᱤᱱᱟᱹᱜ ᱵᱮᱥ᱾ ᱱᱚᱜᱼᱚᱭ ᱥᱟᱭᱤᱰ ᱛᱮᱦᱚᱸ ᱵᱟᱦᱟ ᱟᱹᱰᱤ ᱢᱚᱡᱽ ᱠᱚ ᱨᱚᱦᱚᱭ ᱠᱟᱫᱟ ᱱᱚᱜᱼᱚᱭ᱾ ᱟᱨ ᱛᱤᱦᱤᱧ ᱫᱚ ᱴᱨᱮᱱ ᱛᱮᱧ ᱦᱮᱡ ᱠᱟᱱᱟ, ᱴᱨᱮᱱ ᱛᱮ ᱮᱠᱫᱚᱢ ᱥᱤᱴ ᱜᱮ ᱵᱟᱝ ᱧᱟᱢ ᱞᱮᱱᱟ, ᱛᱤᱸᱜᱩ ᱛᱤᱸᱜᱩ ᱛᱮ ᱮᱠᱫᱚᱢ ᱫᱟᱜ ᱦᱚᱸ ᱫᱟᱜ ᱯᱚᱨᱡᱚᱱᱛᱚ ᱵᱟᱝ ᱧᱩ, ᱮᱠᱫᱚᱢ ᱵᱤᱱᱟᱹ ᱡᱚᱢ ᱵᱤᱱᱟᱹ ᱧᱩ ᱛᱮ ᱮᱠᱫᱚᱢ ᱚᱱᱟᱛᱮ ᱢᱮᱫ ᱠᱚ ᱟᱹᱰᱤ ᱵᱚᱞᱚ ᱵᱚᱞᱚ ᱧᱮᱞᱚᱜ ᱠᱟᱱᱟ᱾ ᱟᱹᱰᱤ ᱠᱚᱥᱴᱚ ᱦᱮᱡ ᱦᱩᱭᱱᱟ, ᱡᱮᱱᱟᱨᱮᱞ ᱰᱟᱵᱟ ᱨᱮ ᱟᱹᱰᱤ ᱵᱷᱤᱲ ᱛᱟᱦᱮᱸ ᱠᱟᱱᱟ, ᱚᱱᱟᱛᱮ ᱛᱮᱦᱮᱧ ᱫᱚ ᱟᱹᱰᱤ ᱠᱚᱥᱴᱚ᱾ ᱩᱰᱩᱠᱚᱜ ᱠᱟᱱᱟᱞᱤᱧ ᱱᱚᱜᱼᱚᱭ᱾ ᱚᱸᱰᱮ ᱫᱚ ᱛᱩᱢᱫᱟᱜ ᱴᱟᱢᱟᱠ ᱦᱮᱱᱟᱜᱼᱟ, ᱦᱟᱱᱟᱴᱟᱜ ᱫᱚ ᱱᱚᱜᱼᱚᱭ ᱟᱵᱚᱣᱟᱜ ᱨᱩᱨᱩ ᱡᱤᱱᱤᱥ ᱦᱚᱸ ᱱᱚᱸᱰᱮ ᱦᱮᱱᱟᱜᱼᱟ, ᱚᱸᱰᱮ ᱤᱭᱟᱹ ᱨᱮ ᱜᱮᱴ ᱨᱮᱜᱮ᱾ ᱦᱟᱱᱮ ᱦᱟᱱᱛᱮ ᱦᱟᱸᱜ ᱞᱤᱧ ᱪᱟᱞᱟᱜᱼᱟ, ᱚᱱᱛᱮ ᱨᱮ ᱦᱮᱱᱟᱜᱼᱟ ᱵᱚᱞᱮ ᱜᱩᱫᱽᱲᱤ ᱵᱟᱡᱟᱨ ᱫᱚ᱾ ᱟᱫᱚ ᱚᱱᱛᱮ ᱠᱷᱚᱱ ᱦᱟᱸᱜ ᱞᱤᱧ ᱥᱟᱣᱫᱟ ᱟᱹᱜᱩᱭᱟ, ᱪᱮᱫ ᱠᱚ ᱦᱟᱸᱜ ᱞᱤᱧ ᱠᱤᱨᱤᱧᱟ ᱩᱛᱩ ᱛᱮᱭᱟᱜ᱾ ᱦᱚᱸ, ᱱᱚᱸᱰᱮ ᱫᱚ ᱠᱚᱠᱲᱟᱡᱷᱟᱲ ᱨᱮᱫᱚ ᱱᱚᱜᱼᱚᱭ ᱪᱮᱫ ᱡᱟᱹᱨᱩᱲ ᱛᱟᱦᱮᱸ ᱠᱟᱱ, ᱚᱱᱟ ᱫᱚ ᱛᱤᱦᱤᱧ ᱱᱚᱸᱰᱮ ᱦᱩᱭᱱᱟ᱾ ᱱᱚᱸᱰᱮ ᱰᱚᱠᱩᱢᱮᱱᱴ ᱵᱷᱮᱨᱤᱯᱷᱤᱠᱮᱥᱚᱱ ᱛᱟᱦᱮᱸ ᱠᱟᱱᱟ ᱱᱚᱸᱰᱮ ᱵᱚᱰᱳᱞᱮᱱᱰ ᱮᱰᱢᱤᱱᱤᱥᱴᱨᱮᱴᱤᱵᱷ ᱥᱴᱟᱯᱷ ᱠᱚᱞᱮᱡᱽ ᱨᱮ, ᱟᱨ ᱚᱸᱰᱮ ᱰᱚᱠᱩᱢᱮᱱᱴᱥ ᱵᱷᱮᱨᱤᱯᱷᱤᱠᱮᱥᱚᱱ ᱫᱚ ᱦᱩᱭᱱᱟ᱾ ᱟᱫᱚ ᱚᱸᱰᱮ ᱫᱟᱬᱟᱱ ᱞᱤᱧ ᱦᱮᱡ ᱠᱟᱱᱟ ᱵᱟᱨ ᱦᱚᱲ᱾ ᱥᱟᱺᱜᱤᱧ ᱥᱟᱺᱜᱤᱧ ᱨᱮᱱ ᱠᱚ ᱦᱮᱡ ᱠᱟᱱᱛᱮ ᱜᱟᱹᱰᱤ ᱠᱚᱛᱮ ᱠᱚ ᱦᱮᱡ ᱠᱟᱱᱟ ᱦᱟᱱᱛᱮ ᱫᱚ, ᱦᱟᱱᱮ ᱜᱟᱹᱰᱤ᱾ ᱱᱚᱰᱮ ᱫᱚ ᱱᱚᱜᱼᱚᱭ ᱚᱱᱟ ᱥᱴᱟᱯ ᱠᱚᱞᱮᱡᱽ ᱨᱮ ᱱᱚᱜᱼᱚᱭ ᱵᱷᱤᱛᱨᱤ ᱨᱮ ᱜᱮᱞᱟᱨᱤ ᱦᱮᱱᱟᱜᱼᱟ᱾ ᱱᱚᱰᱮ ᱫᱚ ᱢᱤᱴᱤᱝ ᱠᱚ ᱦᱩᱭ ᱵᱟᱲᱟᱜᱼᱟ ᱚᱸᱰᱮ᱾ ᱟᱫᱚ ᱚᱸᱰᱮ ᱞᱤᱧ ᱵᱚᱞᱚ ᱟᱠᱟᱱᱟ, ᱱᱟᱥᱮᱭᱟᱜ ᱞᱤᱧ ᱫᱟᱬᱟ ᱧᱚᱜ ᱮᱫᱟ᱾ ᱦᱟᱹᱱᱤ ᱥᱚᱸᱜᱮ ᱛᱤᱧ ᱫᱚ ᱦᱟᱹᱱᱤ᱾ ᱱᱚᱰᱮ ᱫᱚ ᱦᱚᱸᱜᱼᱚ ᱱᱚᱝᱠᱟ ᱦᱚᱸᱜᱼᱚᱭ, ᱱᱚᱣᱟ ᱫᱚ ᱫᱩᱲᱩᱵᱟᱜ ᱠᱟᱱᱟ ᱮᱠᱮᱱ ᱜᱮᱞᱟᱨᱤ᱾ ᱦᱟᱱᱮ ᱦᱟᱸᱰᱮ ᱢᱤᱴᱤᱝ ᱫᱚ ᱦᱩᱭ ᱵᱟᱲᱟᱜᱼᱟ᱾ ᱤᱧ ᱫᱚ ᱦᱚᱸᱜᱼᱚᱭ ᱪᱚᱴ ᱨᱮ ᱦᱤᱱᱟᱹᱧᱟ᱾ ᱱᱚᱸᱰᱮᱱᱟᱜ ᱥᱤᱱᱟᱨᱤ ᱟᱹᱰᱤ ᱵᱟᱛᱨᱟᱣ ᱧᱮᱞᱚᱜ ᱠᱟᱱᱟ᱾ ᱦᱟᱱᱮ ᱱᱚᱣᱟ ᱪᱚᱴ ᱨᱮ, ᱦᱟᱱᱛᱮ ᱫᱚ ᱯᱷᱟᱨᱟᱠ ᱨᱮ ᱦᱟᱱᱮ ᱜᱷᱟᱥ ᱠᱚ ᱦᱮᱱᱟᱜᱼᱟ, ᱦᱟᱹᱨᱭᱟᱹᱲ ᱜᱮ ᱟᱹᱰᱤ ᱵᱟᱛᱨᱟᱣ᱾ ᱱᱚᱸᱰᱮ ᱠᱷᱚᱱ ᱠᱚᱠᱲᱟᱡᱷᱟᱲ ᱦᱮᱡ ᱠᱟᱱᱛᱮ ᱱᱚᱸᱰᱮ ᱤᱱᱟᱹᱜ ᱡᱷᱟᱹᱞ ᱠᱷᱚᱱ ᱦᱮᱡ ᱠᱟᱱᱟ, ᱤᱱᱟᱹᱜ ᱥᱟᱺᱜᱤᱧ ᱠᱷᱚᱱ, ᱚᱱᱟᱛᱮᱧ ᱢᱮᱫ ᱜᱩᱱᱟᱹᱱ ᱮᱱᱟ ᱢᱤᱫᱴᱮᱡ ᱵᱷᱤᱰᱤᱭᱳ ᱫᱚ ᱵᱮᱱᱟᱣ ᱜᱮ ᱡᱟᱹᱨᱩᱲᱟ᱾ ᱟᱨ ᱦᱚᱸᱜᱼᱚᱭ ᱚᱱᱟᱛᱮᱧ ᱵᱮᱱᱟᱣ ᱮᱫᱟ᱾ ᱱᱚᱸᱰᱮ ᱰᱚᱠᱩᱢᱮᱱᱴ ᱵᱷᱮᱨᱤᱯᱷᱤᱠᱮᱥᱚᱱ ᱞᱟᱹᱜᱤᱫ ᱜᱮ ᱤᱱᱟᱹᱜ ᱡᱷᱟᱹᱞ ᱦᱮᱡ ᱞᱟᱜᱟᱣ ᱠᱟᱱᱟ᱾ ᱦᱚᱸᱜᱼᱚᱭ ᱱᱚᱣᱟ ᱥᱴᱟᱯ ᱠᱚᱞᱮᱡᱽ ᱵᱷᱤᱛᱨᱤ ᱨᱮᱜᱮ ᱦᱚᱸᱜᱼᱚᱭ ᱱᱚᱸᱰᱮ ᱵᱚᱰᱚ ᱫᱚ ᱟᱠᱚ ᱨᱮᱱ ᱮᱱᱮᱡ ᱠᱚᱠᱚ ᱡᱩᱛ ᱠᱟᱜ ᱠᱚᱣᱟ ᱱᱚᱸᱰᱮ᱾ ᱮᱴᱟᱜ ᱡᱟᱹᱛ ᱨᱮᱱ ᱫᱚ ᱱᱚᱸᱰᱮ ᱫᱚ ᱵᱟᱹᱱᱩᱜ ᱠᱚᱣᱟ, ᱱᱚᱸᱰᱮ ᱫᱚ ᱮᱠᱮᱱ ᱟᱠᱚ ᱢᱚᱛᱚᱡ ᱜᱮ᱾ ᱱᱚᱜᱼᱚᱭ ᱱᱤᱛᱚᱜ ᱫᱚᱞᱤᱧ ᱢᱚᱸᱰᱷᱟᱭᱮᱱᱟ ᱵᱚᱞᱮ, ᱦᱟᱱᱛᱮ ᱩᱰᱩᱠᱚᱜ ᱠᱟᱱᱟᱞᱤᱧ᱾ ᱟᱫᱚ ᱱᱚᱜᱼᱚᱭ ᱚᱱᱠᱟᱛᱮ ᱰᱟᱦᱟᱨ ᱟᱲᱮ ᱛᱮ ᱜᱟᱹᱰᱤ ᱠᱚ ᱟᱹᱜᱩ ᱠᱟᱫᱟ᱾ ᱱᱚᱣᱟ ᱫᱚ ᱥᱟᱺᱜᱤᱧ ᱥᱟᱺᱜᱤᱧ ᱨᱮᱱ ᱫᱚ ᱜᱟᱹᱰᱤ ᱛᱮ, ᱤᱧ ᱫᱚ ᱴᱨᱮᱱ ᱛᱮᱜᱮ ᱞᱤᱧ ᱦᱮᱡ ᱠᱟᱱᱟ᱾ ᱚᱱᱮ ᱚᱱᱟ ᱞᱟᱦᱟᱨᱮ ᱚᱸᱰᱮ ᱜᱟᱹᱰᱤ ᱠᱚ ᱧᱮᱞᱚᱜ ᱠᱟᱱᱟ, ᱚᱸᱰᱮ ᱠᱚ ᱦᱳᱭ ᱚᱯᱷᱤᱥ ᱫᱚ ᱛᱟᱦᱮᱸ ᱠᱟᱱᱟ᱾ ᱱᱚᱸᱰᱮ ᱦᱚᱸ UN Brahma, ᱩᱯᱮᱱᱫᱨᱚᱱᱟᱛᱷ ᱵᱨᱚᱦᱢᱚᱣᱟᱜ ᱢᱩᱨᱛᱤ ᱫᱚᱠᱚ ᱡᱩᱛ ᱠᱟᱫᱟ ᱱᱚᱸᱰᱮ ᱦᱚᱸ, ᱥᱴᱟᱯ ᱠᱚᱞᱮᱡᱽ ᱨᱮᱦᱚᱸ᱾ ᱡᱚᱛᱚᱣᱟᱜ ᱥᱟᱹᱛ ᱮᱱᱛᱮ ᱱᱤᱛᱚᱜ ᱱᱚᱸᱰᱮ ᱠᱷᱚᱱ ᱫᱚ ᱦᱟᱸᱜ ᱞᱤᱧ ᱩᱰᱩᱠ ᱪᱟᱞᱟᱜ ᱠᱟᱱᱟ ᱛᱟᱲᱟᱢ ᱛᱮ᱾ ᱱᱚᱝᱠᱟ ᱫᱚ ᱠᱷᱟᱹᱞᱤ ᱵᱟᱦᱟ ᱠᱚ ᱵᱟᱜᱟᱱ ᱠᱟᱫᱟ, ᱚᱱᱠᱟ ᱫᱚ ᱥᱟᱹᱣᱲᱤ ᱜᱚᱴᱟ ᱜᱟᱡᱟᱲ ᱢᱤᱫ ᱱᱟᱠᱷᱟ ᱫᱚᱠᱚ ᱤᱭᱟᱹ ᱠᱟᱱᱟ, ᱜᱟᱡᱟᱲ ᱠᱚ ᱡᱩᱛ ᱫᱟ᱾ ᱫᱚᱞᱚᱝ ᱦᱮᱱᱟᱜᱼᱟ ᱢᱤᱫᱴᱮᱡ᱾ ᱱᱤᱛᱚᱜ ᱫᱚᱞᱤᱧ ᱩᱰᱩᱠ ᱪᱟᱞᱟᱜ ᱠᱟᱱᱟ ᱱᱚᱸᱰᱮ ᱠᱷᱚᱱ ᱫᱚ᱾ ᱱᱚᱜᱼᱚᱭ ᱜᱮᱴ ᱵᱟᱨᱦᱮᱭᱮᱱᱟᱞᱤᱧ, ᱩᱰᱩᱠ ᱱᱟᱞᱤᱧ ᱟᱨ ᱱᱚᱸᱰᱮ ᱠᱷᱚᱱ ᱫᱚ ᱢᱩᱪᱟᱹᱫ ᱮᱱᱛᱮ ᱱᱤᱛᱚᱜ ᱫᱚᱞᱤᱧ ᱢᱚᱸᱰᱷᱟᱜ ᱞᱟᱹᱜᱤᱫ᱾ ᱟᱨ ᱱᱚᱸᱰᱮ ᱜᱮ ᱦᱟᱸᱜ ᱵᱷᱤᱰᱤᱭᱳ ᱫᱚᱧ ᱢᱩᱪᱟᱹᱫ ᱫᱟ᱾ ᱢᱟ ᱥᱟᱱᱟᱢ ᱠᱚᱜᱮ ᱡᱚᱦᱟᱨ᱾